ᱜᱟᱞᱢᱟᱨᱟᱣ ᱛᱷᱩᱛᱤ ᱢᱩᱪᱟᱹᱫ ᱥᱟᱶ ᱥᱟᱶᱛᱮ ᱡᱚᱠᱷᱚᱱ ᱥᱴᱮᱡ ᱠᱷᱚᱱᱤᱧ ᱟᱬᱜᱚᱱ ᱠᱟᱱᱟ, ᱚᱸᱰᱮᱱ ᱠᱚ ᱢᱤᱫ ᱜᱟᱫᱮᱞ ᱢᱟᱹᱭ ᱛᱟᱠᱚ ᱠᱚ ᱤᱧ ᱠᱚ ᱢᱤᱛᱟᱹᱧ ᱠᱟᱱᱟ, "ᱜᱚᱢᱠᱮ, ᱟᱢ ᱛᱚ ᱵᱟᱹᱡᱟᱹᱞ ᱤᱫᱤ ᱠᱟᱛᱮ ᱮᱢ ᱛᱷᱩᱛᱤ ᱠᱮᱫ ᱛᱟᱵᱚᱱᱟ, ᱢᱮᱱᱠᱷᱟᱱ ᱟᱢ ᱫᱚ ᱞᱟᱹᱭ ᱛᱟᱵᱚᱱ ᱢᱮᱥᱮ, ᱵᱟᱹᱡᱟᱹᱞᱟᱜ ᱡᱟᱱᱟᱢ ᱢᱟᱦᱟ ᱫᱚ ᱛᱤᱥ ᱠᱟᱱᱟ?" ᱟᱹᱰᱤ ᱟᱸᱴ ᱨᱤᱧ ᱯᱟᱲᱟᱣ ᱮᱱᱟ᱾ ᱢᱮᱱ ᱫᱟᱠᱚ, "ᱴᱷᱤᱠ ᱜᱮᱭᱟ, ᱡᱟᱱᱟᱢ ᱢᱟᱦᱟ ᱡᱩᱫᱤ ᱵᱟᱢ ᱵᱟᱰᱟᱭᱟ, ᱛᱟᱦᱞᱮ ᱩᱱᱤᱭᱟᱜ ᱜᱩᱡᱩᱜ ᱢᱟᱦᱟ ᱫᱚ, ᱜᱩᱨᱟᱱ ᱢᱟᱦᱟ ᱫᱚ ᱪᱮᱫ ᱠᱟᱱᱟ?" ᱟᱫᱚᱧ ᱢᱮᱛᱟ ᱠᱟᱱᱟ, "ᱵᱟᱹᱵᱩ ᱛᱟᱠᱚ, ᱦᱟᱯᱮ ᱦᱟᱸᱜ, ᱤᱧ ᱵᱟᱹᱧ ᱵᱟᱰᱟᱭᱟ, ᱛᱟᱭᱚᱢ ᱫᱟᱨᱟᱢᱤᱧ ᱞᱟᱹᱭ ᱟᱯᱮᱭᱟ᱾" ᱱᱚᱜᱼᱚ ᱱᱚᱝᱠᱟᱱ ᱟᱱᱟᱴ ᱨᱤᱧ ᱯᱟᱲᱟᱣ ᱞᱮᱱᱟ᱾ ᱢᱮᱱᱠᱷᱟᱱ ᱱᱚᱜᱼᱚ ᱱᱚᱣᱟ ᱟᱱᱟᱴ ᱫᱚ ᱢᱮᱛᱟᱫ ᱠᱚ ᱛᱟᱦᱮᱸᱫ, ᱛᱟᱺᱜᱤ ᱛᱟᱵᱚᱱ ᱯᱮ, ᱚᱠᱛᱚ ᱜᱮᱭ ᱥᱚᱞᱦᱮᱭ ᱛᱟᱵᱚᱱᱟ᱾ ᱵᱟᱹᱡᱟᱹᱞ ᱵᱟᱹᱵᱩᱣᱟᱜ, ᱵᱤᱨ ᱵᱟᱱᱴᱟ ᱵᱟᱹᱡᱟᱹᱞ ᱵᱟᱹᱵᱩᱣᱟᱜ ᱡᱟᱱᱟᱢ ᱢᱟᱦᱟ ᱫᱚ ᱛᱤᱥ ᱠᱟᱱᱟ ᱟᱨ ᱜᱩᱡᱩᱜ ᱥᱮ ᱜᱩᱨ ᱢᱟᱦᱟ ᱫᱚ ᱛᱤᱥ ᱠᱟᱱᱟ? ᱛᱤᱦᱤᱧ ᱱᱚᱣᱟ ᱟᱠᱷᱲᱟ ᱠᱷᱚᱱ ᱢᱤᱫᱴᱟᱝ ᱠᱩᱠᱞᱤ ᱨᱮᱱᱟᱜ ᱛᱮᱞᱟ ᱫᱚ ᱩᱱᱠᱩ ᱡᱟᱦᱟᱸᱭ ᱵᱟᱹᱵᱩ ᱛᱟᱠᱚ, ᱢᱟᱹᱭ ᱛᱟᱠᱚ ᱤᱭᱩᱱᱤᱵᱷᱟᱨᱥᱤᱴᱤ ᱨᱮᱠᱚ ᱯᱟᱲᱦᱟᱜ ᱠᱟᱱᱟ, ᱵᱤᱥᱥᱚ ᱵᱷᱟᱨᱚᱛᱤ ᱨᱮᱱ, ᱩᱱᱠᱩᱧ ᱞᱟᱹᱭ ᱫᱟᱲᱮᱭᱟᱠᱚ ᱠᱟᱱᱟ, ᱵᱤᱨ ᱵᱟᱱᱴᱟ ᱵᱟᱹᱡᱟᱹᱞ ᱥᱚᱨᱮᱱᱟᱜ ᱡᱟᱱᱟᱢ ᱢᱟᱦᱟ ᱫᱚ ᱢᱮ ᱪᱟᱸᱫᱳ ᱨᱮᱱᱟᱜ 28 ᱢᱟᱹᱦᱤᱛ, ᱢᱤᱫᱴᱟᱝ ᱛᱮᱞᱟ ᱫᱚᱧ ᱮᱢ ᱫᱟᱲᱮ ᱟᱠᱟᱫ ᱠᱚᱣᱟ᱾ ᱦᱳᱭ, ᱛᱤᱦᱤᱧ ᱫᱚ ᱢᱤᱫᱴᱟᱝ ᱥᱟᱹᱜᱩᱱᱟᱱ ᱢᱟᱦᱟ ᱠᱟᱱᱟ᱾ ᱛᱤᱦᱤᱧ ᱫᱚ ᱵᱷᱟᱨᱚᱛ ᱫᱤᱥᱚᱢ ᱨᱮᱱᱟᱜ ᱱᱟᱜᱟᱢ ᱨᱮᱱᱟᱜ ᱢᱤᱫᱴᱟᱝ ᱜᱚᱨᱚᱵᱟᱱ ᱢᱟᱦᱟ ᱠᱟᱱᱟ᱾ ᱢᱮᱱᱠᱷᱟᱱ ᱪᱮᱫ ᱦᱩᱭᱩᱜ ᱛᱟᱵᱚᱱᱟ? ᱛᱤᱦᱤᱧ ᱱᱚᱜᱼᱚ ᱱᱚᱝᱠᱟᱱ ᱢᱤᱫᱴᱟᱝ ᱢᱟᱦᱟ ᱵᱟᱛᱟᱣ ᱠᱟᱛᱮ, ᱮᱱᱮᱡ ᱥᱮᱨᱮᱧ ᱠᱟᱛᱮ ᱪᱮᱫ ᱦᱩᱭᱩᱜ ᱛᱟᱵᱚᱱᱟ? ᱱᱩᱭ ᱢᱟᱦᱟ ᱢᱟᱱᱟᱣ ᱵᱟᱛᱟᱣ ᱠᱟᱛᱮ ᱪᱮᱫᱟᱜ ᱵᱟᱝ ᱥᱮ ᱟᱵᱚ ᱫᱚ ᱮᱠᱷᱮᱱ ᱫᱚ ᱥᱚᱢᱚᱭ ᱵᱚᱱ ᱱᱚᱥᱴᱚᱭᱮᱫᱟ ᱢᱚᱱᱮ ᱦᱩᱭᱩᱜ ᱠᱟᱱᱟ, ᱮᱴᱟᱜ ᱠᱟᱹᱢᱤ ᱠᱟᱡᱽ ᱵᱚᱱ ᱱᱚᱥᱴᱚ ᱫᱟᱲᱮ ᱠᱮᱭᱟ᱾ ᱱᱩᱭ ᱵᱟᱹᱡᱟᱹᱞ ᱫᱤᱥᱟᱹ ᱠᱟᱛᱮ ᱪᱮᱫ ᱠᱟᱹᱢᱤ, ᱪᱮᱫ ᱞᱟᱵᱷ ᱦᱩᱭᱩᱜ ᱠᱟᱱ ᱛᱟᱵᱚᱱᱟ? ᱦᱳᱭ, ᱱᱚᱜᱼᱚ ᱱᱚᱣᱟ ᱛᱮᱦᱮᱧ ᱞᱟᱵᱷ ᱞᱚᱠᱥᱟᱱ ᱦᱤᱥᱟᱹᱵ ᱨᱮ ᱦᱚᱸ ᱚᱠᱛᱚ